ᱡᱤᱥᱩ ᱢᱟᱹᱥᱤ ᱧᱩᱛᱩᱢ ᱛᱮ ᱥᱟᱱᱟᱢ ᱠᱚ ᱡᱚᱦᱟᱨ ᱜᱮ᱾ ᱛᱚ ᱤᱧ ᱜᱮ ᱥᱟᱠᱟᱨᱤᱭᱟ ᱦᱮᱢᱵᱨᱚᱢ ᱟᱨ ᱟᱯᱮ ᱯᱮ ᱧᱮᱞᱮᱫ ᱠᱟᱱᱟ ᱱᱚᱣᱟ ᱥᱤᱠᱮ ᱦᱮᱢᱵᱨᱚᱢ ᱤᱭᱩᱴᱩᱵᱽ ᱪᱮᱱᱮᱞ᱾ ᱛᱚ ᱟᱯᱮ ᱥᱟᱱᱟᱢ ᱧᱮᱧᱮᱞᱤᱭᱟᱹ ᱠᱚᱣᱟᱜ ᱟᱛᱟᱝ ᱫᱟᱨᱟᱢ ᱢᱮᱱᱟᱜᱼᱟ ᱱᱚᱣᱟ ᱤᱭᱩᱴᱩᱵᱽ ᱪᱮᱱᱮᱞ ᱨᱮ᱾ ᱛᱚ ᱛᱤᱦᱤᱧ ᱫᱚ ᱟᱯᱮ ᱠᱚ ᱞᱟᱹᱜᱤᱫ ᱢᱚᱬᱮ ᱜᱚᱴᱮᱡ ᱠᱩᱠᱞᱤ ᱵᱷᱤᱰᱤᱭᱳᱧ ᱟᱹᱜᱩ ᱟᱠᱟᱫᱼᱟ᱾ ᱛᱚ ᱱᱚᱣᱟ ᱠᱩᱠᱞᱤ ᱵᱷᱤᱰᱤᱭᱳ ᱨᱮ ᱚᱠᱚᱭᱟᱜ ᱥᱟᱹᱦᱤ ᱡᱚᱵᱟᱵ ᱦᱩᱭᱩᱜᱼᱟ, ᱛᱚ ᱡᱟᱹᱨᱩᱲ ᱠᱚᱢᱮᱱᱴ ᱨᱮᱯᱮ ᱮᱢᱟ᱾ ᱟᱨ ᱚᱠᱚᱭᱟᱜ ᱥᱟᱹᱦᱤ ᱡᱚᱵᱟᱵ ᱦᱩᱭᱩᱜᱼᱟ, ᱩᱱᱤᱭᱟᱜ ᱧᱩᱛᱩᱢ ᱫᱚ ᱫᱟᱨᱟᱭ ᱠᱟᱱ ᱵᱷᱤᱰᱤᱭᱳ ᱨᱮ ᱧᱩᱢ ᱥᱟᱰᱮᱜ ᱛᱟᱭᱟ, ᱚᱠᱟᱴᱟᱜ ᱫᱚ ᱠᱩᱠᱞᱤ ᱵᱷᱤᱰᱤᱭᱳ ᱦᱤᱡᱩᱜ ᱚᱱᱟᱨᱮ᱾ ᱛᱚ ᱚᱱᱟ ᱞᱟᱦᱟᱨᱮ ᱫᱮᱞᱟ ᱚᱠᱟᱴᱟᱜ ᱫᱚ ᱢᱟᱲᱟᱝ ᱠᱩᱠᱞᱤ ᱵᱷᱤᱰᱤᱭᱳ ᱛᱟᱦᱮᱸ ᱠᱟᱱ ᱫᱚᱥᱟᱨ ᱱᱟᱢᱵᱟᱨ ᱨᱮᱱᱟᱜ, ᱛᱚ ᱚᱱᱟᱨᱮ ᱚᱠᱚᱭ ᱠᱚᱣᱟᱜ ᱮᱱᱥᱟᱨ ᱥᱮ ᱡᱚᱵᱟᱵ ᱥᱟᱹᱦᱤ ᱜᱮᱭᱟ, ᱩᱱᱠᱩ ᱠᱚᱵᱚᱱ ᱧᱮᱞ ᱠᱚᱣᱟ᱾ ᱚᱱᱟᱨᱮ ᱯᱟᱹᱦᱤᱞᱮ ᱛᱟᱦᱮᱸ ᱠᱟᱱᱟ ᱯᱷᱤᱞᱤᱯ ᱠᱤᱥᱠᱩ, ᱟᱨ ᱩᱱᱤ ᱫᱚ ᱢᱚᱬᱮ ᱜᱚᱴᱮᱡ ᱠᱩᱠᱞᱤ ᱨᱮ ᱢᱚᱬᱮ ᱜᱚᱴᱮᱡ ᱡᱚᱛᱚ ᱮᱱᱥᱟᱨ ᱜᱮ ᱥᱮ ᱡᱚᱵᱟᱵ ᱜᱮ ᱥᱟᱹᱦᱤ ᱜᱮᱛᱟᱭᱟ᱾ ᱫᱚᱥᱟᱨ ᱨᱮᱵᱚᱱ ᱧᱮᱞᱮ ᱠᱟᱱᱟ ᱢᱚᱱᱤᱨᱟᱢ ᱦᱟᱸᱥᱫᱟ, ᱟᱨ ᱩᱱᱤ ᱦᱚᱸ ᱢᱚᱬᱮ ᱜᱚᱴᱮᱡ ᱠᱩᱠᱞᱤ ᱨᱮ ᱩᱱᱤ ᱦᱚᱸ ᱡᱚᱛᱚ ᱜᱮ ᱥᱟᱹᱦᱤ ᱜᱮᱛᱟᱭᱟ᱾ ᱛᱚ ᱱᱩᱠᱤᱱ ᱵᱟᱱᱟᱨ ᱵᱚᱭᱦᱟ ᱜᱮ ᱟᱭᱢᱟ ᱟᱭᱢᱟ ᱥᱟᱨᱦᱟᱣ ᱱᱚᱣᱟ ᱮᱱᱥᱟᱨ ᱮᱢ ᱨᱮᱭᱟᱜ ᱥᱮ ᱠᱩᱠᱞᱤ ᱨᱮᱱᱟᱜ ᱡᱚᱵᱟᱵ ᱵᱮᱱ ᱨᱩᱣᱟᱹᱲ ᱠᱟᱜ ᱨᱮᱭᱟᱜ᱾ ᱤᱥᱚᱨ ᱟᱵᱮᱱᱮ ᱵᱷᱚᱨ ᱟᱵᱮᱱ ᱢᱟ᱾ ᱛᱚ ᱫᱮᱞᱟ ᱟᱵᱚ ᱛᱮᱦᱮᱧ ᱛᱮᱥᱟᱨ ᱱᱟᱢᱵᱟᱨ ᱨᱮᱭᱟᱜ ᱠᱩᱠᱞᱤ ᱵᱷᱤᱰᱤᱭᱳ ᱨᱮᱵᱚᱱ ᱪᱟᱞᱟᱜᱼᱟ᱾ ᱛᱚ ᱯᱟᱹᱦᱤᱞ ᱱᱚᱢᱵᱚᱨ ᱨᱮᱱᱟᱜ ᱵᱚᱱ ᱧᱮᱞᱟ᱾ ᱯᱟᱹᱦᱤᱞ ᱱᱚᱢᱵᱚᱨ ᱨᱮᱭᱟᱜ ᱫᱚ ᱱᱚᱣᱟ ᱜᱮ, ᱰᱩᱵᱟᱹ ᱫᱟᱜ ᱛᱟᱭᱱᱚᱢ ᱱᱚᱦᱟ ᱫᱚ ᱱᱚᱣᱟ ᱫᱷᱟᱹᱨᱛᱤ ᱨᱮ ᱛᱤᱱᱟᱹᱜ ᱫᱤᱱ ᱡᱤᱣᱮᱫ ᱮ ᱛᱟᱦᱮᱸ ᱠᱟᱱᱟ? ᱰᱩᱵᱟᱹ ᱫᱟᱜ ᱛᱟᱭᱱᱚᱢ ᱱᱚᱣᱟ ᱫᱷᱟᱹᱨᱛᱤ ᱨᱮ ᱱᱚᱦᱟ ᱫᱚ ᱛᱤᱱᱟᱹᱜ ᱫᱤᱱ ᱡᱤᱣᱮᱫ ᱮ ᱛᱟᱦᱮᱸ ᱠᱟᱱᱟ? ᱫᱚᱥᱟᱨᱟᱜ ᱫᱚ ᱱᱚᱣᱟ ᱜᱮ, ᱟᱫᱟᱢ ᱫᱚ ᱛᱤᱱᱟᱹᱜ ᱥᱮᱨᱢᱟ ᱦᱩᱭ ᱠᱟᱛᱮ ᱮ ᱜᱚᱡ ᱞᱮᱱᱟ, ᱥᱮ ᱛᱤᱱᱟᱹᱜ ᱥᱮᱨᱢᱟ ᱩᱢᱮᱨ ᱦᱩᱭ ᱠᱟᱛᱮ ᱮ ᱜᱚᱡ ᱞᱮᱱᱟ? ᱛᱮᱥᱟᱨᱟᱜ ᱫᱚ ᱱᱚᱣᱟ ᱜᱮ, ᱤᱥᱦᱟᱠ ᱨᱮᱱ ᱫᱚ ᱛᱤᱱᱟᱹᱜ ᱠᱚᱲᱟ ᱦᱚᱯᱚᱱ ᱠᱚ ᱛᱟᱦᱮᱸ ᱠᱟᱱ ᱛᱟᱭᱟ? ᱤᱥᱦᱟᱠ ᱨᱮᱱ ᱫᱚ ᱛᱤᱱᱟᱹᱜ ᱠᱚᱲᱟ ᱦᱚᱯᱚᱱ ᱠᱚ ᱛᱟᱦᱮᱸ ᱠᱟᱱ ᱛᱟᱭᱟ? ᱯᱩᱱᱟᱜ ᱫᱚ ᱱᱚᱣᱟ ᱜᱮ, ᱡᱟᱠᱚᱵᱟᱜ ᱟᱨ ᱢᱤᱫᱴᱟᱝ ᱧᱩᱛᱩᱢ ᱫᱚ ᱪᱮᱫ ᱛᱟᱦᱮᱸ ᱠᱟᱱ ᱛᱟᱭᱟ? ᱢᱚᱬᱮᱭᱟᱜ, ᱮᱱᱛᱮ ᱱᱚᱣᱟ ᱯᱤᱲᱦᱤ ᱠᱚ ᱛᱟᱞᱟᱨᱮ ᱤᱧ ᱫᱚ ᱤᱧᱟᱹᱜ ᱢᱮᱫᱦᱟ ᱥᱟᱢᱟᱝ ᱨᱮ ᱟᱢ ᱢᱚᱛᱚᱡ ᱜᱮ ᱫᱷᱚᱨᱚᱢ ᱦᱚᱲᱤᱧ ᱧᱮᱞ ᱟᱠᱟᱫ ᱢᱮᱭᱟ᱾ ᱛᱚ ᱱᱚᱣᱟ ᱫᱚ ᱚᱠᱚᱭ ᱴᱷᱮᱡ ᱠᱷᱚᱱ ᱚᱠᱚᱭᱮ ᱢᱮᱱ ᱦᱚᱪᱚ ᱞᱮᱱᱟ? ᱮᱱᱛᱮ ᱟᱵᱚ ᱵᱚᱱ ᱵᱟᱰᱟᱭᱟ, ᱵᱟᱭᱵᱮᱞ ᱨᱮ ᱱᱚᱝᱠᱟ ᱚᱞ ᱢᱮᱱᱟᱜᱼᱟ ᱡᱮ ᱢᱤᱫ ᱦᱚᱲ ᱴᱷᱮᱱ ᱠᱷᱚᱱ ᱢᱤᱫ ᱦᱚᱲᱮ ᱢᱮᱱ ᱦᱚᱪᱚ ᱞᱮᱱᱟ ᱡᱮ ᱱᱚᱣᱟ ᱠᱚ ᱯᱤᱲᱦᱤ ᱛᱟᱞᱟᱨᱮ ᱤᱧ ᱫᱚ ᱤᱧᱟᱹᱜ ᱢᱮᱫᱦᱟ ᱥᱟᱢᱟᱝ ᱨᱮ ᱟᱢ ᱢᱚᱛᱚᱡ ᱜᱮ ᱫᱷᱚᱨᱚᱢ ᱦᱚᱲᱤᱧ ᱧᱮᱞ ᱟᱠᱟᱫ ᱢᱮᱭᱟ᱾ ᱛᱚ ᱱᱚᱣᱟ ᱠᱟᱛᱷᱟ ᱚᱠᱚᱭ ᱴᱷᱮᱡ ᱠᱷᱚᱱ ᱚᱠᱚᱭᱮ ᱢᱮᱱ ᱦᱚᱪᱚ ᱞᱮᱱᱟ? ᱛᱚ ᱱᱚᱣᱟ ᱠᱚ ᱠᱩᱠᱞᱤ ᱨᱮ ᱚᱠᱚᱭ ᱥᱟᱹᱦᱤ ᱡᱚᱵᱟᱵ ᱮ ᱮᱢᱟ, ᱩᱱᱠᱩᱣᱟᱜ ᱧᱩᱛᱩᱢ ᱫᱚ ᱡᱟᱹᱨᱩᱲ ᱜᱮ ᱫᱟᱨᱟᱭ ᱠᱟᱱ ᱵᱷᱤᱰᱤᱭᱳ ᱨᱮ ᱮᱢᱚᱜᱚᱜ ᱛᱟᱠᱚᱣᱟ ᱥᱮ ᱧᱩᱢᱩᱜᱚᱜ ᱛᱟᱠᱚᱣᱟ᱾ ᱛᱚ ᱢᱟ ᱠᱚᱢᱮᱱᱴ ᱨᱮ ᱚᱞ ᱛᱟᱵᱚᱱ ᱯᱮ, ᱱᱚᱣᱟ ᱨᱮᱱᱟᱜ ᱡᱚᱵᱟᱵ ᱠᱚ ᱮᱢ ᱯᱮ, ᱟᱨ ᱡᱟᱛᱮ ᱟᱯᱮ ᱦᱚᱸ ᱛᱷᱚᱲᱟ ᱪᱮᱪᱮᱫᱟᱜ ᱯᱮ ᱧᱟᱢ ᱫᱟᱲᱮᱭᱟᱜ᱾ ᱪᱮᱫᱟᱜ ᱟᱹᱰᱤ ᱩᱛᱟᱹᱨ ᱦᱚᱲ ᱜᱮ ᱰᱷᱮᱨ ᱜᱮ ᱵᱟᱵᱚᱱ ᱧᱮᱞᱟ ᱵᱟᱭᱵᱮᱞ ᱠᱚ, ᱥᱮ ᱪᱮᱪᱮᱫᱟᱜ ᱵᱟᱵᱚᱱ ᱧᱟᱢᱟ᱾ ᱛᱚ ᱱᱚᱣᱟ ᱠᱚ ᱥᱮᱫ ᱛᱮ ᱡᱟᱛᱮ ᱛᱷᱚᱲᱟ ᱛᱷᱚᱲᱟ ᱨᱮᱦᱚᱸ ᱮᱱᱦᱚᱸ ᱟᱵᱚ ᱵᱚᱱ ᱧᱟᱢ ᱤᱫᱤ ᱪᱮᱪᱮᱫᱟᱜ᱾ ᱟᱨ ᱱᱚᱣᱟ ᱪᱮᱱᱮᱞ ᱨᱮᱫᱚ ᱮᱠᱮᱱ ᱱᱚᱣᱟ ᱠᱩᱠᱞᱤ ᱵᱷᱤᱰᱤᱭᱳ ᱚᱱᱟ ᱫᱚ ᱵᱟᱝ, ᱥᱚᱢᱚᱭ ᱥᱚᱢᱚᱭ ᱨᱮ ᱵᱟᱭᱵᱮᱞ ᱨᱮᱱᱟᱜ ᱠᱟᱛᱷᱟ ᱠᱚᱦᱚᱸᱧ ᱞᱟᱹᱭᱮᱫ ᱠᱟᱱ ᱜᱮᱭᱟ, ᱥᱮ ᱵᱟᱭᱵᱮᱞ ᱨᱮᱱᱟᱜ ᱠᱟᱛᱷᱟ ᱠᱚ ᱦᱤᱡᱩᱜ ᱜᱮᱭᱟ᱾ ᱛᱚ ᱡᱟᱹᱨᱩᱲ ᱱᱚᱣᱟ ᱪᱮᱱᱮᱞ ᱨᱮ ᱡᱩᱫᱤ ᱟᱯᱮ ᱯᱮ ᱱᱟᱣᱟ ᱜᱮ ᱠᱷᱟᱡ, ᱛᱚ ᱡᱟᱹᱨᱩᱲ ᱯᱮ ᱥᱟᱵᱥᱠᱨᱟᱭᱤᱵᱟ᱾ ᱟᱨ ᱡᱩᱫᱤ ᱵᱷᱤᱰᱤᱭᱳ ᱢᱚᱡᱽ ᱯᱮ ᱵᱩᱡᱷᱟᱹᱣ ᱠᱮᱫ ᱠᱷᱟᱡ, ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱵᱤᱥᱮᱥ ᱠᱟᱭᱛᱮ ᱟᱯᱮ ᱨᱮᱱ ᱜᱟᱛᱮ ᱠᱚ ᱴᱷᱮᱱ ᱠᱩᱞ ᱯᱮ, ᱡᱟᱛᱮ ᱩᱱᱠᱩ ᱠᱚᱦᱚᱸ ᱟᱯᱮ ᱞᱮᱠᱟ ᱮᱱᱥᱟᱨ ᱠᱚ ᱮᱢ ᱫᱟᱲᱮᱭᱟᱜ ᱥᱮ ᱠᱩᱠᱞᱤ ᱨᱮᱱᱟᱜ ᱡᱚᱵᱟᱵ ᱠᱚ ᱧᱟᱢ ᱫᱟᱲᱮᱭᱟᱜ, ᱟᱨ ᱩᱱᱠᱩ ᱦᱚᱸ ᱟᱯᱮ ᱞᱮᱠᱟ ᱡᱟᱛᱮ ᱠᱚ ᱪᱮᱫ ᱤᱫᱤ ᱫᱟᱲᱮᱭᱟᱜ᱾ ᱛᱚ ᱛᱤᱦᱤᱧ ᱞᱟᱹᱜᱤᱫ ᱫᱚ ᱱᱤᱱᱟᱹᱜ ᱦᱟᱹᱵᱤᱡ ᱜᱮ᱾ ᱢᱟ ᱮᱱᱠᱷᱟᱱ ᱥᱟᱱᱟᱢ ᱠᱚ ᱡᱤᱥᱩ ᱢᱟᱹᱥᱤ ᱧᱩᱛᱩᱢ ᱛᱮ ᱡᱚᱦᱟᱨ ᱜᱮ᱾ ᱥᱟᱵᱥᱠᱨᱟᱭᱤᱵ ᱛᱟᱵᱚᱱ ᱯᱮ, ᱥᱚᱸᱜᱮ ᱛᱮ ᱜᱷᱟᱱᱴᱤ ᱵᱚᱴᱚᱱ ᱦᱚᱸ ᱡᱚᱴᱮᱫ ᱛᱚᱨᱟᱭ ᱛᱟᱵᱚᱱ ᱯᱮ, ᱡᱟᱛᱮ ᱱᱟᱣᱟ ᱵᱷᱤᱰᱤᱭᱳ ᱟᱯᱞᱳᱰ ᱨᱮ ᱟᱯᱮ ᱯᱮ ᱧᱟᱢ ᱫᱟᱲᱮᱭᱟᱜ᱾ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱚᱸᱜᱮ ᱛᱮ ᱠᱚᱢᱮᱱᱴ ᱛᱟᱵᱚᱱ ᱯᱮ᱾